ᱥᱟᱱᱟᱢ ᱠᱚᱜᱮ ᱡᱚᱦᱟᱨ᱾ ᱟᱹᱞᱤᱧ ᱜᱮ ᱞᱚᱠᱷᱢᱚᱬ ᱠᱤᱥᱠᱩ᱾ ᱥᱟᱱᱟᱢ ᱪᱤᱠᱤ ᱦᱩᱞᱜᱟᱹᱨᱤᱭᱟᱹ, ᱫᱷᱚᱨᱚᱢ ᱥᱤᱠᱟᱹᱨᱤᱭᱟᱹ, ᱥᱟᱶᱛᱟ ᱥᱤᱠᱟᱹᱨᱤᱭᱟᱹ, ᱥᱟᱶᱛᱟ ᱥᱩᱥᱟᱹᱨᱤᱭᱟᱹ ᱟᱨ ᱵᱟᱝ ᱢᱩᱠᱟᱹᱢ ᱯᱟᱨᱜᱟᱱᱟ, ᱢᱩᱠᱟᱹᱢ ᱢᱟᱹᱡᱷᱤ ᱠᱚᱴᱷᱮᱱ, ᱥᱟᱱᱟᱢ ᱠᱚᱴᱷᱮᱱ ᱨᱚᱲ ᱫᱚᱦᱚ ᱠᱮᱜᱼᱟ᱾ ᱛᱚ, ᱛᱮᱦᱮᱧ ᱟᱵᱚ ᱱᱚᱣᱟ ᱥᱟᱶᱛᱟ ᱨᱮ ᱵᱟ ᱠᱷᱮᱨᱣᱟᱲ ᱜᱟᱶᱛᱟ ᱨᱮ, ᱱᱚᱣᱟ ᱥᱟᱱᱛᱟᱲ ᱥᱚᱢᱟᱡᱽ ᱨᱮ ᱡᱟᱦᱟᱸ ᱞᱮᱠᱟ ᱮᱴᱠᱮᱴᱚᱬᱮ ᱧᱮᱞᱚᱜ ᱠᱟᱱᱟ, ᱡᱟᱦᱟᱸ ᱞᱮᱠᱟ ᱱᱤᱛᱚᱜ ᱩᱭᱦᱟᱹᱨᱚᱜ ᱠᱟᱱᱟ, ᱡᱟᱦᱟᱸ ᱞᱮᱠᱟ ᱱᱚᱣᱟ ᱥᱟᱶᱛᱟ ᱨᱮᱱᱟᱝ ᱵᱮᱵᱟᱹᱲᱤᱡ ᱧᱮᱞᱚᱜ ᱠᱟᱱᱟ, ᱟᱫᱚ ᱤᱱᱟᱹ ᱠᱟᱛᱷᱟ ᱜᱮᱞᱤᱧ ᱱᱟᱥᱮᱱᱟᱜ ᱞᱤᱧ ᱞᱟᱹᱭ ᱧᱚᱜ ᱠᱮᱜᱼᱟ᱾ ᱛᱚ, ᱱᱤᱛᱚᱜ ᱟᱵᱚ ᱠᱷᱮᱨᱣᱟᱲ ᱜᱟᱶᱛᱟ ᱨᱮ ᱵᱟ ᱥᱟᱱᱛᱟᱲ ᱥᱚᱢᱟᱡᱽ ᱨᱮ ᱱᱤᱛᱚᱜ ᱱᱚᱝᱠᱟ ᱵᱮᱱᱟᱜ ᱠᱟᱱᱟ ᱟᱨ ᱧᱮᱞᱚᱜᱚᱜ ᱠᱟᱱᱟ ᱡᱮ ᱱᱤᱛᱚᱜ ᱫᱚ ᱚᱠᱚᱭᱟᱜ ᱠᱟᱛᱷᱟ ᱦᱚᱸ ᱵᱟᱵᱚ ᱟᱸᱡᱚᱢᱮᱫᱼᱟ᱾ ᱟᱹᱨᱤᱪᱟᱹᱞᱤ ᱟᱸᱡᱚᱢᱟᱜ ᱯᱚᱨᱤᱥᱛᱷᱤᱛᱤ ᱨᱮ ᱵᱟᱹᱱᱩᱜ ᱵᱚᱱᱟ᱾ ᱟᱹᱱᱟᱹᱨᱤ ᱨᱟᱭᱨᱤᱛ ᱪᱮᱫ ᱦᱚᱸ ᱵᱟᱵᱚ ᱟᱸᱡᱚᱢᱟ᱾ ᱛᱚ, ᱱᱚᱣᱟ ᱠᱷᱮᱛᱨᱚ ᱨᱮ ᱥᱟᱱᱟᱢ ᱟᱹᱛᱩ ᱨᱮᱜᱮ ᱟᱹᱰᱤ ᱜᱚᱴᱟ ᱯᱟᱲᱟ ᱜᱮ ᱚᱠᱟ ᱠᱚᱨᱮ ᱢᱩᱠᱟᱹᱢ ᱢᱮᱱᱟᱜᱼᱟ, ᱚᱱᱟ ᱢᱩᱠᱟᱹᱢ ᱢᱟᱫᱽᱫᱷᱚᱢ ᱛᱮ ᱩᱱᱠᱩ ᱫᱚᱠᱚ ᱛᱩᱞᱟᱹ ᱯᱟᱹᱭᱞᱟᱹᱜ ᱠᱟᱱᱟ, ᱵᱟᱝ ᱠᱚ ᱥᱟᱥᱚᱱᱚᱜ ᱠᱟᱱᱟ᱾ ᱟᱨ ᱚᱱᱟ ᱨᱮᱱᱟᱜ ᱟᱹᱱᱟᱹᱨᱤ ᱞᱮᱠᱟᱛᱮ ᱠᱚ ᱪᱟᱞᱟᱜ ᱠᱟᱱᱟ᱾ ᱟᱹᱰᱤᱜᱟᱱ ᱡᱟᱭᱜᱟ ᱧᱮᱞᱚᱜ ᱠᱟᱱᱟ ᱡᱮ ᱡᱟᱦᱟᱨ ᱢᱤᱫᱴᱟᱝ ᱟᱹᱛᱩ ᱨᱮ ᱟᱡᱟᱜ ᱟᱭᱤᱱ ᱠᱟᱹᱱᱩᱱ ᱞᱮᱠᱟᱛᱮ ᱪᱟᱹᱞᱩᱜ ᱠᱟᱱᱟᱭ᱾ ᱟᱫᱚ ᱱᱚᱜᱼᱚ ᱱᱚᱣᱟ ᱡᱮ ᱥᱟᱥᱚᱱ ᱵᱮᱵᱚᱥᱛᱷᱟ ᱛᱟᱵᱚᱱ ᱢᱮᱱᱟᱜᱼᱟ, ᱱᱚᱣᱟ ᱥᱟᱥᱚᱱ ᱵᱮᱵᱚᱥᱛᱷᱟ ᱫᱚ ᱱᱤᱛᱚᱜ ᱟᱵᱚ ᱥᱟᱶᱛᱟ ᱨᱮ ᱡᱩᱛ ᱥᱟᱺᱦᱤᱡ ᱜᱮ ᱵᱟᱝ ᱧᱮᱞᱚᱜ ᱠᱟᱱᱟ᱾ ᱮᱱᱛᱮ ᱨᱮᱦᱚᱸ ᱜᱮ ᱟᱥᱮᱠᱟ ᱯᱟᱦᱴᱟ ᱠᱷᱚᱱᱟᱜ ᱡᱟᱦᱟᱸ ᱞᱮᱠᱟ ᱢᱤᱫᱴᱟᱝ ᱩᱭᱦᱟᱹᱨ ᱟᱠᱟᱱᱟ, ᱟᱫᱚ ᱟᱥᱮᱠᱟ ᱫᱚᱠᱤᱱ ᱢᱮᱱᱮᱫᱼᱟ, ᱵᱟᱝᱟ, ᱢᱤᱫ ᱫᱷᱟᱣ ᱛᱮᱵᱚᱱ ᱢᱤᱫᱴᱟᱝ ᱦᱚᱨ ᱛᱮᱵᱚᱱ ᱥᱮᱱᱚᱜᱼᱟ, ᱢᱤᱫ ᱦᱚᱨ ᱛᱮᱵᱚᱱ ᱛᱟᱲᱟᱢᱟ, ᱢᱤᱫ ᱫᱷᱟᱣ ᱛᱮᱵᱚᱱ ᱡᱚᱛᱚᱣᱟᱜ ᱜᱮᱵᱚᱱ ᱯᱟᱨᱟᱵᱽ ᱯᱩᱱᱟᱹᱭ ᱢᱟᱱᱟᱣᱟ᱾ ᱡᱚᱛᱚ ᱞᱮᱠᱟᱛᱮ ᱟᱥᱮᱠᱟ ᱯᱟᱦᱴᱟ ᱠᱤᱱ ᱱᱚᱝᱠᱟ ᱠᱤᱱ ᱩᱭᱦᱟᱹᱨ ᱫᱚᱦᱚ ᱟᱠᱟᱫᱟ᱾ ᱟᱫᱚ ᱜᱚᱢᱠᱮ, ᱛᱮᱦᱮᱧ ᱟᱵᱚ ᱵᱚᱱ ᱧᱮᱞᱟ, ᱟᱥᱮᱠᱟ ᱛᱮᱦᱮᱧ ᱪᱮᱫ ᱮ ᱠᱟᱹᱭ ᱟᱠᱟᱫᱼᱟ? ᱱᱚᱣᱟ ᱠᱚ ᱩᱭᱦᱟᱹᱨ ᱪᱮᱫ ᱠᱷᱟᱨᱟᱯ ᱜᱮᱭᱟ? ᱛᱮᱦᱮᱧ ᱥᱟᱱᱛᱟᱲ ᱥᱚᱢᱟᱡᱽ ᱢᱤᱫ ᱦᱚᱨ ᱛᱮᱵᱚ ᱪᱟᱞᱟᱜᱼᱟ, ᱱᱚᱣᱟ ᱫᱚ ᱪᱮᱫ ᱠᱷᱟᱨᱟᱯ ᱜᱮᱭᱟ? ᱢᱤᱫᱴᱟᱝ ᱦᱚᱨ ᱰᱟᱦᱟᱨ ᱛᱮ ᱛᱟᱲᱟᱢ ᱠᱟᱛᱮ ᱯᱟᱨᱟᱵᱽ ᱯᱩᱱᱟᱹᱭ ᱢᱤᱫ ᱫᱷᱟᱣ ᱛᱮᱵᱚ ᱢᱟᱱᱟᱣᱟ, ᱚᱱᱟ ᱦᱚᱸ ᱢᱮᱱ ᱫᱚ ᱠᱷᱟᱨᱟᱯ ᱜᱮᱭᱟ? ᱪᱮᱫ ᱞᱮᱠᱟ ᱵᱚᱱ ᱵᱷᱟᱹᱵᱤ ᱟᱠᱟᱫᱼᱟ? ᱱᱤᱛᱚᱜ ᱡᱟᱦᱟᱸ ᱜᱟᱶᱛᱟ ᱨᱮ ᱧᱮᱞᱚᱜ ᱠᱟᱱᱟ, ᱥᱟᱱᱛᱟᱲ ᱥᱚᱢᱟᱡᱽ ᱨᱮ ᱧᱮᱞᱚᱜ ᱠᱟᱱᱟ, ᱥᱟᱱᱛᱟᱲ ᱠᱚ ᱱᱚᱝᱠᱟ ᱠᱚ ᱠᱟᱹᱢᱤ ᱞᱟᱹᱜᱤᱫ ᱠᱟᱹᱢᱤ ᱠᱚ ᱢᱚᱦᱰᱟ ᱟᱠᱟᱱᱟ, ᱚᱠᱚᱭᱟᱜ ᱠᱟᱛᱷᱟ ᱦᱚᱸ ᱵᱟᱠᱚ ᱟᱸᱡᱚᱢᱟ᱾ ᱱᱚᱜᱼᱚᱭ ᱜᱮᱵᱚᱱ ᱧᱮᱞᱮᱜᱼᱟ, ᱟᱵᱚ ᱫᱚ ᱩᱱᱫᱤᱱ ᱠᱷᱚᱱ ᱵᱚ ᱯᱟᱹᱨᱠᱟᱹᱣ ᱟᱠᱟᱱᱟ, ᱚᱱᱟ ᱯᱟᱹᱨᱠᱟᱹᱣ ᱵᱟᱵᱚ ᱵᱟᱹᱜᱤ ᱫᱟᱲᱮᱭᱟᱜ ᱠᱟᱱᱟ᱾ ᱱᱚᱜᱼᱚᱭ ᱵᱚᱱ ᱧᱮᱞ ᱠᱮᱜᱼᱟ ᱯᱟᱨᱟᱵᱽ ᱯᱩᱱᱟᱹᱭ ᱠᱟᱛᱷᱟ᱾ ᱛᱮᱦᱮᱧ ᱟᱥᱮᱠᱟᱭ ᱯᱟᱹᱛᱭᱟᱹᱣ ᱛᱟᱭ ᱢᱮᱱᱟᱜᱼᱟ ᱫᱤᱥᱚᱢ ᱦᱚᱲ ᱥᱟᱢᱟᱝ ᱨᱮ, ᱢᱟᱹᱡᱷᱤ ᱯᱟᱨᱜᱟᱱᱟ ᱠᱚᱴᱷᱮᱱ ᱱᱤᱱᱟᱹᱜ ᱯᱟᱹᱛᱭᱟᱹᱣ ᱛᱟᱭ ᱢᱮᱱᱟᱜᱼᱟ, ᱵᱟ ᱤᱧᱟᱹᱜ ᱠᱟᱛᱷᱟ ᱱᱟᱦᱟᱜ ᱠᱤᱪᱷᱤ ᱢᱟᱹᱡᱷᱤ ᱯᱟᱨᱜᱟᱱᱟ ᱠᱚ ᱟᱸᱡᱚᱢᱟᱠᱚ᱾ ᱟᱫᱚ ᱚᱱᱟ ᱯᱟᱹᱛᱭᱟᱹᱣ ᱞᱮᱠᱟ ᱛᱮᱜᱮ ᱟᱹᱠᱤᱱ ᱫᱚᱠᱤᱱ ᱢᱮᱱᱮᱫᱼᱟ, ᱵᱟᱝᱟ, ᱢᱟᱹᱡᱷᱤ ᱠᱚ ᱟᱨ ᱱᱟᱭᱠᱮ ᱠᱚ ᱟᱨ ᱵᱟᱝ ᱜᱚᱰᱮᱛ ᱠᱚ ᱱᱚᱣᱟ ᱴᱷᱤᱠ ᱡᱩᱛ ᱥᱮᱫ ᱛᱮ ᱵᱟᱠᱚ ᱵᱩᱡᱷᱟᱹᱣ ᱫᱟᱲᱮᱭᱟᱜ ᱠᱟᱱᱛᱮ ᱯᱟᱨᱟᱵᱽ ᱯᱩᱱᱟᱹᱭ ᱯᱟᱞᱮᱫ ᱟᱹᱛᱷᱟᱹᱲᱤ ᱠᱚ ᱱᱮᱰᱟ ᱡᱟᱦᱟᱱᱮᱜᱼᱟ᱾ ᱟᱫᱚ ᱚᱱᱟ ᱞᱮᱠᱟᱛᱮ ᱟᱹᱠᱤᱱ ᱢᱤᱫᱴᱟᱝ ᱡᱮ ᱢᱟᱦᱟ ᱢᱟᱹᱦᱤᱛ ᱠᱤᱱ ᱵᱮᱱᱟᱣ ᱠᱮᱜᱼᱟ, ᱚᱱᱟ ᱢᱟᱦᱟ ᱢᱟᱹᱦᱤᱛ ᱦᱚᱸ ᱯᱟᱞᱮᱫ ᱠᱤᱱ ᱵᱷᱩᱞ ᱡᱟᱦᱟᱱ ᱟᱠᱟᱫᱼᱟ᱾ ᱪᱤᱠᱟᱹᱛᱮ ᱱᱚᱜᱼᱚᱭ ᱪᱟᱞᱟᱣᱮᱱ ᱱᱚᱜᱼᱚᱭ ᱢᱟᱜᱽ ᱵᱚᱸᱜᱟ, ᱚᱠᱟ ᱦᱤᱞᱳᱜ ᱱᱟᱦᱟᱜ ᱮᱛᱚᱦᱚᱵ ᱱᱟᱣᱟ ᱥᱮᱨᱢᱟ ᱢᱮᱱᱛᱮ ᱟᱥᱮᱠᱟ ᱯᱟᱦᱴᱟ ᱠᱷᱚᱱ ᱢᱤᱫᱴᱟᱝ ᱡᱮ ᱠᱮᱞᱮᱱᱰᱟᱨ ᱟᱥᱮᱠᱟ ᱟᱯᱨᱩᱵᱷ ᱠᱟᱛᱮᱫ ᱠᱤᱱ ᱮᱢ ᱟᱠᱟᱫᱼᱟ, ᱱᱚᱜᱼᱚᱭ ᱵᱚᱱ ᱧᱮᱞᱟ ᱵᱤᱨ ᱥᱤᱫᱩ ᱠᱟᱹᱱᱦᱩ ᱢᱟᱦᱟ ᱢᱟᱹᱦᱤᱛ᱾ ᱛᱚ ᱱᱚᱣᱟ ᱫᱚ ᱟᱯᱨᱩᱵᱷ ᱟᱠᱟᱫᱼᱟ ᱠᱤᱱ ᱟᱥᱮᱠᱟ, ᱳᱰᱤᱥᱟ ᱟᱥᱮᱠᱟ ᱥᱳᱥᱟᱞ ᱵᱳᱨᱰ ᱱᱟᱦᱟᱜ ᱠᱤᱱ ᱟᱯᱨᱩᱵᱷ ᱟᱠᱟᱫᱼᱟ᱾ ᱟᱫᱚ ᱱᱩᱠᱤᱱ ᱫᱚ ᱱᱟᱦᱟᱜ ᱟᱥᱮᱠᱟ ᱫᱚ ᱱᱤᱱᱟᱹᱜ ᱯᱟᱹᱛᱭᱟᱹᱣ ᱛᱟᱦᱮᱸ ᱠᱟᱱᱟ, ᱱᱚᱣᱟ ᱧᱮᱞ ᱛᱮᱦᱚᱸ ᱱᱚᱣᱟ ᱯᱟᱨᱟᱵᱽ ᱯᱩᱱᱟᱹᱭ ᱱᱟᱦᱟᱜ ᱠᱚ ᱢᱟᱱᱟᱣᱟ ᱥᱟᱱᱛᱟᱲ ᱠᱚ᱾ ᱤᱠᱷᱟᱹᱱ ᱚᱱᱟ ᱫᱚ ᱵᱟᱝ ᱦᱩᱭ ᱞᱮᱱᱟ᱾ ᱛᱮᱦᱮᱧ ᱯᱟᱨᱟᱵᱽ ᱯᱩᱱᱟᱹᱭ ᱱᱚᱝᱠᱟ ᱠᱚ ᱢᱟᱱᱟᱣ ᱠᱮᱜᱼᱟ, ᱮᱛᱚᱦᱚᱵ ᱨᱮᱜᱮ ᱱᱟᱣᱟ ᱥᱮᱨᱢᱟ, ᱱᱚᱜᱼᱚᱭ ᱯᱷᱮᱵᱽᱨᱩᱣᱟᱨᱤ ᱢᱟᱥ ᱨᱮᱱᱟᱜ, ᱤᱝᱨᱮᱡᱤ ᱨᱮᱱᱟᱜ ᱯᱷᱮᱵᱽᱨᱩᱣᱟᱨᱤ ᱢᱟᱥ 12 ᱛᱟᱹᱨᱤᱠᱷ ᱦᱤᱞᱳᱜ ᱢᱟᱲᱟᱝ ᱠᱷᱚᱱ ᱦᱚᱸ ᱢᱮᱱ ᱟᱠᱟᱱ ᱜᱮᱭᱟ, ᱟᱨ ᱠᱮᱞᱮᱱᱰᱟᱨ ᱠᱚᱨᱮ ᱦᱚᱸᱠᱚ ᱧᱮᱞ ᱟᱠᱟᱫ ᱜᱮᱭᱟ, ᱵᱟᱝ 12 ᱛᱟᱹᱨᱤᱠᱷ ᱦᱤᱞᱳᱜ ᱫᱚ ᱟᱵᱚ ᱫᱚ ᱱᱟᱣᱟ ᱥᱮᱨᱢᱟ ᱵᱚ ᱢᱟᱱᱟᱣᱟ᱾ ᱤᱠᱷᱟᱹᱱ ᱥᱟᱱᱛᱟᱲ ᱚᱱᱟ ᱟᱸᱡᱚᱢ ᱯᱷᱟᱹᱨ ᱵᱟᱹᱱᱩᱜ ᱠᱚᱣᱟ᱾ ᱱᱚᱣᱟ ᱨᱮᱭᱟᱜ ᱠᱟᱨᱚᱱ ᱫᱚ ᱦᱩᱭᱩᱜ ᱠᱟᱱᱟ ᱪᱮᱫ? ᱵᱟᱝ, ᱳᱰᱤᱭᱟ ᱠᱮᱞᱮᱱᱰᱟᱨ ᱨᱮ ᱪᱮᱫ ᱪᱤᱠᱟ 13 ᱛᱟᱹᱨᱤᱠᱷ ᱦᱤᱞᱳᱜ ᱪᱚᱱᱫᱨᱚ ᱫᱚᱨᱥᱚᱱᱮ ᱚᱞᱟ? ᱪᱚᱱᱫᱨᱚ ᱫᱚᱨᱥᱚᱱ ᱪᱮᱫ ᱪᱤᱠᱟ ᱚᱞᱚᱜᱚᱜᱼᱟ? ᱟᱞᱮ ᱫᱚ ᱤᱱᱟᱹ ᱦᱤᱞᱳᱜ ᱜᱮ ᱱᱟᱣᱟ ᱥᱮᱨᱢᱟ ᱞᱮ ᱢᱟᱱᱟᱣᱟ᱾ ᱛᱤᱱᱟᱹᱜ ᱜᱟᱱ ᱥᱟᱱᱛᱟᱲ ᱵᱚᱱ ᱢᱟᱱᱟᱣ ᱠᱮᱫ ᱜᱮᱭᱟ, ᱛᱤᱱᱟᱹᱜ ᱜᱟᱱ ᱠᱷᱮᱨᱣᱟᱞ ᱵᱚᱱ ᱢᱟᱱᱟᱣ ᱠᱮᱫ ᱜᱮᱭᱟ ᱵᱚᱱ 12 ᱛᱟᱹᱨᱤᱠᱷ ᱦᱤᱞᱳᱜ ᱱᱟᱣᱟ ᱥᱮᱨᱢᱟ, ᱩᱱᱠᱩ ᱫᱚ ᱥᱟᱭ ᱥᱟᱭ ᱡᱚᱦᱟᱨ ᱟᱠᱚ ᱠᱟᱹᱱᱟᱹᱧ ᱟᱨᱤᱧ ᱥᱟᱞᱩᱴ ᱟᱠᱚ ᱠᱟᱱᱟ, ᱫᱷᱚᱱᱭᱚᱵᱟᱫ ᱤᱧ ᱮᱢᱟ ᱠᱚ ᱠᱟᱱᱟ ᱡᱮ ᱢᱤᱫᱴᱟᱝ ᱟᱹᱱ ᱟᱹᱨᱤ ᱵᱷᱤᱛᱨᱤ ᱨᱮ ᱪᱟᱞᱟᱜ ᱥᱟᱱᱟ ᱟᱠᱟᱫ ᱠᱚᱣᱟ᱾ ᱟᱨ ᱛᱤᱱᱟᱹᱜ ᱜᱟᱱ ᱦᱚᱲ ᱵᱚᱱ ᱱᱚᱝᱠᱟᱭᱮᱱᱟ, ᱟᱠᱚ ᱫᱚ ᱵᱟᱝᱟ᱾ ᱩᱱᱠᱩ ᱠᱚ ᱢᱮᱱ ᱠᱮᱜᱼᱟ, ᱵᱟᱝᱟ, ᱟᱞᱮ ᱫᱚ ᱡᱮᱦᱮᱛᱩ ᱳᱰᱤᱭᱟ ᱠᱮᱞᱮᱱᱰᱟᱨ ᱨᱮ ᱪᱚᱱᱫᱨᱚ ᱫᱚᱨᱥᱚᱱᱮ ᱚᱞ ᱟᱠᱟᱫᱼᱟ ᱵᱟ 13 ᱛᱟᱹᱨᱤᱠᱷ ᱦᱤᱞᱳᱜ, ᱯᱷᱮᱵᱽᱨᱩᱣᱟᱨᱤ ᱢᱟᱥ 13 ᱛᱟᱹᱨᱤᱠᱷ ᱦᱤᱞᱳᱜ ᱟᱞᱮ ᱫᱚ ᱤᱱᱟᱹ ᱦᱤᱞᱳᱜ ᱜᱮ ᱱᱟᱣᱟ ᱥᱮᱨᱢᱟ ᱫᱚᱞᱮ ᱢᱟᱱᱟᱣᱟ᱾ ᱚᱱᱟ ᱢᱤᱫᱴᱟᱝ ᱪᱟᱞᱟᱣᱮᱱᱟ᱾ ᱟᱨᱦᱚᱸ ᱢᱮᱱ ᱠᱮᱜᱼᱟ, ᱵᱟᱝᱟ, ᱢᱟᱜᱽ ᱵᱚᱸᱜᱟ ᱫᱚ ᱯᱷᱮᱵᱽᱨᱩᱣᱟᱨᱤ ᱢᱟᱥ ᱨᱮᱱᱟᱜ 16 ᱛᱟᱹᱨᱤᱠᱷ ᱦᱤᱞᱳᱜ ᱱᱚᱣᱟ ᱠᱮᱞᱮᱱᱰᱟᱨ ᱮ ᱮᱢ ᱟᱠᱟᱫᱼᱟᱭ᱾ ᱟᱥᱮᱠᱟ ᱯᱟᱦᱴᱟ ᱠᱷᱚᱱ ᱡᱟᱦᱟᱸᱴᱟᱜ ᱟᱹᱠᱤᱱᱟᱜ ᱟᱯᱨᱩᱵᱷ ᱛᱮ, ᱢᱟᱱᱮ ᱢᱟᱦᱟ ᱢᱟᱹᱦᱤᱛ ᱵᱮᱱᱟᱣ ᱟᱠᱟᱱᱟ᱾ ᱚᱱᱟ ᱢᱟᱦᱟ ᱢᱟᱹᱦᱤᱛ ᱨᱮᱫᱚ ᱚᱞ ᱮᱱᱟ ᱪᱮᱫ? ᱵᱟᱝᱟ, ᱯᱷᱮᱵᱽᱨᱩᱣᱟᱨᱤ ᱢᱟᱥ, ᱤᱝᱨᱮᱡᱤ ᱢᱟᱥ ᱨᱮᱱᱟᱜ ᱯᱷᱮᱵᱽᱨᱩᱣᱟᱨᱤ 16 ᱛᱟᱹᱨᱤᱠᱷ ᱦᱤᱞᱳᱜ, 16 ᱢᱟᱦᱟ ᱦᱤᱞᱳᱜ ᱫᱚ ᱡᱮ ᱢᱟᱜᱽ ᱵᱚᱱ ᱵᱚᱸᱜᱟᱭᱟ᱾ ᱤᱠᱷᱟᱹᱱ ᱱᱚᱣᱟ ᱨᱮᱦᱚᱸ ᱟᱸᱡᱚᱢ ᱯᱷᱚᱨᱟ ᱦᱚᱲ ᱵᱟᱹᱱᱩᱜ ᱠᱚᱣᱟ᱾ ᱱᱚᱰᱮ ᱠᱚ ᱢᱮᱱᱮᱜᱼᱟ ᱪᱮᱫ, ᱱᱚᱝᱠᱟ ᱠᱚ ᱩᱭᱦᱟᱹᱨ ᱠᱮᱜᱼᱟ, ᱵᱟᱝᱟ, ᱤᱱ ᱦᱤᱞᱳᱜ ᱫᱚ ᱩᱲᱤᱭᱟ ᱵᱚᱸᱜᱟ ᱥᱚᱨᱚᱥᱚᱛᱤ ᱯᱩᱡᱟ ᱠᱟᱱᱟ ᱪᱮ, ᱥᱚᱨᱚᱥᱚᱛᱤ ᱵᱚᱸᱜᱟ᱾ ᱟᱫᱚ ᱩᱲᱤᱭᱟ ᱵᱚᱸᱜᱟ ᱥᱚᱨᱚᱥᱚᱛᱤ ᱵᱚᱸᱜᱟ ᱢᱮᱱᱟᱭᱟ, ᱟᱵᱚ ᱢᱟᱵᱚᱱ ᱫᱷᱚᱨᱚᱢ ᱛᱮ ᱢᱟᱵᱚᱱ ᱦᱩᱰᱤᱧ ᱜᱮᱭᱟ, ᱵᱚᱸᱜᱟ ᱵᱩᱨᱩ ᱛᱮᱵᱚᱱ ᱦᱩᱰᱤᱧ ᱜᱮᱭᱟ, ᱚᱱᱟ ᱢᱤᱫᱴᱟᱝ ᱩᱭᱦᱟᱹᱨ ᱦᱮᱡ ᱮᱱᱟ ᱡᱮ ᱵᱟᱝᱟ, ᱩᱲᱤᱭᱟ ᱠᱷᱚᱱ ᱫᱚᱵᱚ ᱦᱩᱰᱤᱧ ᱜᱮᱭᱟ, ᱮᱴᱟᱜ ᱡᱟᱹᱛᱤ ᱠᱷᱚᱱ ᱵᱚ ᱦᱩᱰᱤᱧ ᱜᱮᱭᱟ᱾ ᱱᱚᱜᱼᱚ ᱱᱚᱣᱟ ᱡᱮ ᱩᱭᱦᱟᱹᱨ, ᱢᱤᱫᱴᱟᱝ ᱦᱩᱰᱤᱧ ᱩᱭᱦᱟᱹᱨ ᱦᱮᱡ ᱮᱱᱟ, ᱵᱟᱝᱟ, ᱪᱷᱟᱹᱛᱤᱠ ᱠᱚᱨᱮᱱ ᱵᱚᱸᱜᱟ ᱫᱚᱠᱚ ᱠᱮᱴᱮᱡ ᱜᱮᱭᱟ, ᱚᱱᱟ ᱡᱮ ᱢᱤᱫᱴᱟᱝ ᱠᱷᱟᱴᱚ ᱩᱭᱦᱟᱹᱨ ᱛᱟᱦᱮᱸᱭᱮᱱᱟ᱾ ᱩᱱᱠᱩ ᱪᱮᱫ ᱠᱚ ᱪᱤᱠᱟᱹ ᱠᱮᱜᱼᱟ? ᱵᱟᱝᱟ, ᱤᱱᱟᱹ ᱦᱤᱞᱳᱜ ᱫᱚ ᱥᱚᱨᱚᱥᱚᱛᱤ ᱵᱚᱸᱜᱟ ᱠᱟᱱᱟ, ᱟᱞᱮ ᱫᱚ ᱤᱱᱟᱹ ᱦᱤᱞᱳᱜ ᱢᱟᱜᱽ ᱫᱚ ᱵᱟᱞᱮ ᱵᱚᱸᱜᱟᱭᱟ, ᱟᱞᱮ ᱫᱚ ᱚᱱᱟ ᱫᱚᱥᱟᱨ ᱦᱤᱞᱳᱜ ᱞᱮ ᱵᱚᱸᱜᱟᱭᱟ, ᱟᱨ ᱵᱟᱠᱷᱟᱱ ᱢᱟᱲᱟᱝ ᱦᱤᱞᱳᱜ ᱞᱮ ᱵᱚᱸᱜᱟᱭᱟ᱾ ᱚᱠᱚᱭ ᱠᱚᱫᱚ 15 ᱦᱤᱞᱳᱜ, 15 ᱛᱟᱹᱨᱤᱠᱷ ᱦᱤᱞᱳᱜ, ᱤᱝᱨᱮᱡᱤ ᱯᱷᱮᱵᱽᱨᱩᱣᱟᱨᱤ ᱢᱟᱥ ᱨᱮᱱᱟᱝ 15 ᱛᱟᱹᱨᱤᱠᱷ ᱦᱤᱞᱳᱜ ᱠᱚ ᱵᱚᱸᱜᱟ ᱠᱮᱜᱼᱟ, ᱚᱠᱚᱭ ᱠᱚᱫᱚ ᱠᱚ ᱵᱚᱸᱜᱟ ᱠᱮᱜᱼᱟ 14 ᱛᱟᱹᱨᱤᱠᱷ ᱦᱤᱞᱳᱜ, ᱚᱠᱚᱭ ᱠᱚᱫᱚ ᱠᱚ ᱵᱚᱸᱜᱟ ᱠᱮᱜᱼᱟ 17 ᱛᱟᱹᱨᱤᱠᱷ ᱦᱤᱞᱳᱜ᱾ ᱮᱱᱛᱮ ᱨᱮᱦᱚᱸ ᱜᱮ 16 ᱛᱟᱹᱨᱤᱠᱷ ᱦᱤᱞᱳᱜ ᱫᱚ ᱵᱟᱞᱮ ᱵᱚᱸᱜᱟᱭᱟ᱾ ᱪᱤᱠᱟᱹᱛᱮ? ᱤᱱ ᱦᱤᱞᱳᱜ ᱫᱚ ᱩᱲᱤᱭᱟᱹ ᱠᱚᱭᱤᱡ ᱵᱚᱸᱜᱟ, ᱥᱚᱨᱚᱥᱚᱛᱤ ᱵᱚᱸᱜᱟ ᱦᱟᱜ ᱵᱚᱸᱜᱟ ᱫᱤᱱ ᱠᱟᱱᱟ᱾ ᱩᱱ ᱟᱸᱴ ᱟᱞᱮ ᱫᱚᱞᱮ ᱪᱷᱟᱹᱛᱤᱠ ᱨᱮᱱ ᱵᱚᱸᱜᱟ, ᱡᱮ ᱦᱤᱱᱫᱩ ᱫᱷᱚᱨᱚᱢ ᱨᱮᱱ ᱵᱚᱸᱜᱟ ᱠᱚᱫᱚᱞᱮ ᱢᱟᱱᱟᱣ ᱠᱚᱣᱟ᱾ ᱟᱨ ᱚᱠᱚᱭ ᱠᱚ ᱱᱟᱦᱟᱜ ᱱᱚᱜᱼᱚᱭ ᱪᱷᱟᱹᱛᱤᱠ ᱨᱮᱱ ᱵᱚᱸᱜᱟ ᱠᱚ ᱢᱟᱱᱟᱣᱮᱫ ᱠᱚᱣᱟ, ᱩᱱ ᱟᱸᱴ ᱥᱚᱱᱢᱟᱱ ᱠᱚ ᱮᱢᱟ ᱠᱚ ᱠᱟᱱᱟ, ᱩᱱᱠᱩ ᱠᱚ ᱢᱮᱱᱮᱫᱼᱟ ᱥᱟᱨᱱᱟ ᱫᱷᱚᱨᱚᱢ ᱦᱤᱛᱞᱟᱹ ᱪᱮ ᱠᱚ ᱢᱮᱱᱮᱫᱼᱟ, ᱡᱟᱭᱡᱤᱱ ᱠᱚ ᱢᱮᱱᱮᱫᱼᱟ ᱩᱱᱠᱩ ᱜᱮ᱾ ᱧᱮᱞ ᱯᱮ ᱵᱚᱭᱦᱟ, ᱪᱮᱫ ᱞᱮᱠᱟ ᱪᱤᱠᱟᱹᱜ ᱠᱟᱱᱟ᱾ ᱡᱟᱦᱟᱸᱭ ᱦᱚᱲ ᱪᱷᱟᱹᱛᱤᱠᱟᱜ ᱵᱚᱸᱜᱟ ᱱᱩᱱᱟᱹᱜ ᱥᱚᱱᱢᱟᱱᱮᱜᱼᱟ, ᱩᱱᱤ ᱢᱮᱱᱮᱫᱼᱟ ᱥᱟᱨᱱᱟ ᱫᱷᱚᱨᱚᱢ ᱦᱤᱛᱞᱟᱹ᱾ ᱧᱮᱞ ᱯᱮ ᱵᱚᱭᱦᱟ, ᱪᱮᱫ ᱪᱤᱠᱟᱹᱜ ᱠᱟᱱᱟ ᱫᱤᱥᱚᱢ᱾ ᱛᱚ, ᱱᱚᱜᱼᱚ ᱱᱚᱝᱠᱟ ᱠᱚ ᱯᱟᱜᱽᱞᱟ ᱠᱟᱱᱟ᱾ ᱛᱮᱦᱮᱧ ᱠᱷᱮᱨᱣᱟᱲᱟᱜ ᱱᱤᱭᱚᱢ ᱟᱸᱡᱚᱢ ᱨᱤᱱᱤᱡ ᱦᱚᱲ ᱜᱮ ᱵᱟᱝ ᱠᱟᱱᱟᱭ᱾ ᱟᱫᱚᱧ ᱢᱮᱱᱮᱫᱼᱟ, ᱴᱷᱤᱠ ᱜᱮᱭᱟ, ᱚᱠᱟ ᱩᱭᱦᱟᱹᱨ ᱛᱮ ᱪᱚ ᱱᱚᱝᱠᱟ ᱵᱚ ᱠᱟᱹᱢᱤ ᱟᱠᱟᱫ ᱜᱮᱭᱟ, ᱚᱱᱟ ᱠᱚ᱾ ᱟᱫᱚ ᱛᱮᱦᱮᱧ ᱡᱟᱦᱟᱸᱭ ᱦᱚᱲ ᱠᱚ ᱱᱚᱝᱠᱟ ᱵᱚ ᱩᱭᱦᱟᱹᱨᱮᱜᱼᱟ, ᱱᱤᱱᱟᱹᱜ ᱨᱮᱜᱮ ᱵᱚᱱᱫ ᱢᱟ ᱛᱟᱵᱚᱱ᱾ ᱦᱤᱡᱩᱜ ᱠᱟᱱ ᱫᱤᱱ, ᱫᱟᱨᱟᱭ ᱠᱟᱱ ᱫᱤᱱ, ᱯᱟᱨᱟᱵᱽ ᱯᱩᱱᱟᱹᱭ ᱠᱚᱫᱚ ᱢᱤᱫ ᱫᱷᱟᱣ ᱛᱮᱵᱚᱱ ᱯᱟᱨᱟᱵᱽ ᱯᱩᱱᱟᱹᱭᱚᱜᱼᱟ᱾ ᱟᱨ ᱱᱚᱰᱮ ᱧᱮᱞᱚᱜ ᱠᱟᱱᱟ, ᱡᱮ ᱡᱟᱦᱟᱸᱭ ᱠᱚᱵᱚᱱ ᱟᱹᱰᱤ ᱥᱚᱠᱛᱚ ᱠᱮᱴᱮᱡ ᱠᱟᱛᱮ ᱵᱚᱱ ᱢᱮᱱᱮᱫᱼᱟ ᱥᱟᱨᱱᱟ ᱫᱷᱚᱨᱚᱢ ᱱᱤᱛᱤ ᱨᱤᱛᱤ ᱱᱤᱛᱤ ᱵᱚᱱ ᱢᱟᱱᱟᱣᱟ, ᱥᱟᱱᱛᱟᱲ ᱟᱭᱤᱱ ᱠᱟᱹᱱᱩᱱ ᱵᱷᱤᱛᱨᱤ ᱨᱮ ᱟᱹᱱ ᱟᱹᱨᱤ ᱨᱮᱵᱚᱱ ᱛᱟᱦᱮᱱᱟ, ᱩᱱᱠᱩ ᱦᱚᱲ ᱠᱚᱜᱮ ᱱᱚᱣᱟ ᱟᱥᱮᱠᱟ ᱦᱟᱜ ᱠᱟᱛᱷᱟ ᱫᱚ ᱵᱟᱠᱚ ᱟᱸᱡᱚᱢ ᱞᱮᱫᱼᱟ᱾ ᱟᱫᱚᱧ ᱢᱮᱱᱮᱫᱼᱟ, ᱟᱥᱮᱠᱟ ᱫᱚᱠᱚ ᱪᱮᱫ ᱪᱚ ᱟᱥᱮᱠᱟ ᱫᱚ ᱵᱟᱹᱲᱤᱡ ᱡᱟᱦᱟᱱ ᱟᱠᱟᱫᱼᱟ᱾ ᱛᱮ ᱛᱮᱦᱮᱧ ᱫᱚ ᱯᱟᱞᱮᱱ ᱟᱥᱮᱠᱟ ᱦᱟᱜ ᱠᱟᱛᱷᱟ ᱵᱟᱠᱚ ᱟᱸᱡᱚᱢᱮᱫᱼᱟ᱾ ᱟᱫᱚ ᱪᱮᱫ ᱵᱚ ᱩᱭᱦᱟᱹᱨᱟ? ᱟᱥᱮᱠᱟ ᱪᱮᱫ ᱮ ᱢᱮᱱ ᱠᱮᱜᱼᱟ, ᱩᱱᱤᱭᱟᱜ ᱠᱟᱛᱷᱟ ᱵᱟᱵᱚ ᱟᱸᱡᱚᱢᱟ᱾ ᱟᱥᱮᱠᱟ ᱢᱤᱫᱴᱟᱝ ᱢᱮᱱ ᱠᱮᱜᱼᱟ, ᱱᱤᱭᱟᱹ ᱦᱤᱞᱳᱜ ᱵᱚᱱ ᱵᱚᱸᱜᱟᱭᱟ, ᱵᱟᱵᱚ ᱵᱚᱸᱜᱟᱭᱟ᱾ ᱛᱮᱬᱩ ᱱᱚᱜᱼᱚ ᱱᱚᱝᱠᱟ ᱥᱟᱱᱛᱟᱲ ᱡᱮ ᱡᱟᱦᱟᱨ ᱵᱚᱱ ᱦᱟᱹᱴᱤᱧᱚᱜ ᱠᱟᱱ ᱠᱷᱟᱹᱛᱤᱨ, ᱵᱷᱟᱜᱚᱜ ᱠᱟᱱ ᱠᱷᱟᱹᱛᱤᱨ ᱛᱮ ᱛᱮᱦᱮᱧ ᱡᱩᱛ ᱫᱚ ᱵᱟᱝ ᱵᱩᱡᱷᱟᱹᱜ ᱠᱟᱱᱟ᱾ ᱟᱨ ᱱᱚᱣᱟ 2021 ᱨᱮ ᱱᱚᱜᱼᱚ ᱱᱚᱝᱠᱟ ᱵᱚᱱ ᱦᱤᱴᱟᱹᱝ ᱡᱟᱲᱟᱝᱚᱜ ᱠᱷᱟᱱ ᱦᱟᱸᱜ, ᱡᱟᱦᱟᱸ ᱞᱮᱠᱟ ᱟᱵᱚᱣᱟᱜ ᱫᱷᱚᱨᱚᱢ ᱵᱚᱱ ᱞᱟᱹᱭᱚᱜᱼᱟ, ᱚᱱᱟ ᱫᱚ ᱧᱮᱞᱚᱜ ᱠᱟᱱ ᱜᱮᱭᱟ᱾ ᱢᱟ ᱮᱱᱠᱷᱟᱱ ᱡᱮ ᱡᱟᱦᱟᱨ ᱩᱭᱦᱟᱹᱨ ᱢᱟᱨᱟᱝ ᱠᱚᱜ ᱢᱟ᱾ ᱟᱨ ᱱᱚᱝᱠᱟ ᱵᱚᱱ ᱩᱭᱦᱟᱹᱨ ᱠᱷᱟᱱ ᱫᱚ ᱛᱟᱭᱱᱚᱢ ᱵᱤᱫᱟᱹᱞ ᱛᱮᱫᱚ ᱱᱟᱦᱟᱜ ᱚᱱᱟ ᱟᱹᱰᱤ ᱵᱤᱯᱚᱫ ᱜᱮᱭᱟ ᱚᱱᱟ ᱫᱚ᱾ ᱛᱮᱬᱩ ᱡᱟᱦᱟᱸᱭ ᱠᱚ ᱵᱟᱵᱚᱱ ᱡᱩᱛᱩᱜ ᱠᱟᱱᱟ, ᱡᱩᱛᱩᱜ ᱢᱟ, ᱢᱤᱫ ᱰᱟᱦᱟᱨ ᱛᱮᱵᱚᱱ ᱯᱟᱨᱟᱵᱽ ᱯᱩᱱᱟᱹᱭᱚᱜ ᱢᱟ, ᱢᱤᱫᱴᱟᱝ ᱦᱚᱨ ᱰᱟᱦᱟᱨ ᱛᱮᱵᱚᱱ ᱛᱟᱲᱟᱢ ᱢᱟ᱾ ᱟᱥᱮᱠᱟ ᱦᱟᱜ ᱩᱭᱦᱟᱹᱨ ᱡᱟᱦᱟᱸ ᱠᱤᱱ ᱢᱮᱱᱮᱜᱼᱟ, ᱢᱤᱫᱴᱟᱝ ᱦᱚᱨ ᱛᱮᱠᱚ ᱟᱹᱭᱩᱨ ᱵᱚᱱᱟ ᱠᱚ, ᱥᱩᱛᱩᱜ ᱵᱚᱱᱟ ᱠᱚ, ᱤᱫᱤ ᱵᱚᱱᱟ ᱠᱚ ᱢᱮᱱᱮᱜᱼᱟ, ᱡᱚᱵᱚᱱ ᱢᱮᱱ ᱦᱚᱪᱚᱭᱮᱜᱼᱟ, ᱚᱱᱟ ᱠᱟᱛᱷᱟ ᱦᱚᱸ ᱥᱟᱹᱨᱤ ᱠᱚᱜ ᱢᱟᱜᱮ᱾ ᱫᱟᱨᱟᱭ ᱫᱤᱱ ᱟᱵᱚ ᱥᱟᱱᱛᱟᱲ ᱠᱚ, ᱠᱷᱮᱨᱣᱟᱲ ᱜᱟᱲᱟ ᱠᱚ, ᱵᱟᱝᱢᱟ ᱥᱟᱨᱱᱟ ᱫᱷᱚᱨᱚᱢ ᱦᱚᱲ ᱡᱟᱦᱟᱸ ᱵᱚᱱ ᱢᱮᱱᱚᱜᱚᱜ ᱠᱟᱱᱟ, ᱢᱤᱫ ᱦᱚᱨ ᱰᱟᱦᱟᱨ ᱛᱮᱵᱚᱱ ᱛᱟᱲᱟᱢ ᱢᱟ ᱢᱮᱱᱛᱮᱧ ᱠᱷᱚᱡᱚᱜ ᱠᱟᱱᱟ, ᱟᱥᱚᱜ ᱠᱟᱹᱱᱟᱹᱧ ᱥᱟᱱᱟᱢ ᱠᱚᱜᱮ ᱱᱚᱣᱟ ᱦᱚᱸᱵᱚᱱ ᱠᱷᱚᱡᱚᱜ ᱠᱟᱱᱟ᱾ ᱟᱫᱚ ᱱᱚᱝᱠᱟ ᱡᱩᱫᱤ ᱠᱟᱛᱷᱟ ᱵᱟᱵᱚ ᱟᱸᱡᱚᱢᱟ, ᱚᱞ ᱛᱚᱞ ᱵᱟᱵᱚ ᱢᱟᱱᱟᱣᱟ, ᱮᱱᱠᱷᱟᱱ ᱢᱟ ᱟᱹᱲᱤᱥ ᱵᱩᱡᱷᱟᱹᱜ ᱠᱟᱱᱟ, ᱠᱟᱹᱴᱤᱡ ᱫᱩᱠ ᱵᱩᱡᱷᱟᱹᱜ ᱠᱟᱱᱟ᱾ ᱢᱟ ᱮᱱᱠᱷᱟᱱ ᱱᱚᱝᱠᱟ ᱵᱟᱹᱲᱤᱡ ᱛᱩᱞᱩᱡ ᱟᱨᱦᱚᱸ ᱟᱜᱟᱢ ᱫᱤᱱ ᱨᱮ ᱵᱚᱱ ᱢᱟᱱᱟᱣᱟ, ᱢᱤᱫ ᱛᱤᱧ ᱢᱮᱱᱮᱜᱼᱟ᱾ ᱥᱟᱱᱟᱢ ᱠᱚᱴᱷᱮᱱ ᱱᱮᱦᱚᱨ᱾